ᱥᱮᱞᱮᱫ ᱮᱱᱟ᱾ ᱟᱨ ᱜᱚᱢᱠᱮᱭ ᱞᱟᱹᱭ ᱞᱮᱜᱼᱟ ᱡᱮ ᱟᱞᱚᱯᱮ ᱞᱟᱸᱜᱟᱜᱼᱟ, ᱟᱞᱚᱯᱮ ᱟᱹᱲᱤᱥᱚᱜᱼᱟ, ᱡᱷᱟᱲᱠᱷᱚᱸᱰ ᱨᱮ ᱥᱮᱸᱜᱮᱞ ᱤᱧ ᱡᱩᱞᱟ, ᱟᱥᱟᱢ ᱨᱮ ᱫᱟᱠᱟ ᱤᱥᱤᱱᱚᱜᱼᱟ᱾ ᱛᱤᱦᱤᱧ ᱤᱥᱤᱱ ᱮᱱᱟ ᱥᱮ ᱵᱟᱝ? ᱤᱥᱤᱱ ᱮᱱᱟ ᱥᱮ ᱵᱟᱝ? ᱚᱱᱟᱛᱮ ᱟᱵᱚᱣᱟᱜ ᱢᱚᱱᱮ ᱚᱱᱛᱚᱨ ᱨᱮ ᱡᱟᱹᱨᱩᱲ ᱱᱚᱣᱟ ᱞᱟᱹᱲᱦᱟᱹᱭ ᱛᱷᱚᱲᱟ ᱫᱮᱨᱤᱜ ᱠᱟᱱᱟ, ᱠᱤᱱᱛᱩ ᱟᱵᱚ ᱚᱱᱟ ᱵᱟᱝ ᱥᱚᱯᱷᱚᱞᱚᱜᱼᱟ ᱢᱮᱱᱛᱮ ᱫᱚ ᱢᱚᱱᱮ ᱨᱮ ᱩᱭᱦᱟᱹᱨ ᱜᱮ ᱟᱞᱚᱯᱮ ᱩᱭᱦᱟᱹᱨᱟ᱾ ᱠᱟᱨᱚᱱ ᱡᱟᱱᱟᱢ ᱟᱠᱟᱱᱟ ᱢᱤᱫ ᱫᱤᱱ, ᱜᱩᱡᱩᱜ ᱜᱮᱭᱟᱢ ᱢᱤᱫ ᱫᱤᱱ, ᱱᱚᱣᱟ ᱯᱩᱥᱴᱟᱹᱣ ᱠᱟᱛᱷᱟ ᱠᱟᱱᱟ᱾ ᱮᱠᱷᱟᱱ ᱢᱟᱱᱣᱟ ᱨᱩᱯ ᱛᱮᱢ ᱡᱟᱱᱟᱢ ᱟᱠᱟᱱ ᱠᱷᱟᱱ ᱱᱚᱣᱟ ᱫᱷᱟᱹᱨᱛᱤ ᱨᱮ ᱞᱟᱹᱜᱤᱫ, ᱟᱢᱨᱮᱱ ᱵᱷᱚᱵᱤᱥᱥᱚᱛ ᱞᱟᱹᱜᱤᱫ, ᱟᱢᱨᱮᱱ ᱜᱤᱫᱟᱹᱨ ᱯᱤᱫᱟᱹᱨ ᱠᱚ ᱞᱟᱹᱜᱤᱫ ᱟᱢ ᱪᱮᱫ ᱮᱢ ᱪᱮᱠᱟ ᱦᱚᱴᱚ ᱫᱟᱲᱮᱭᱟᱜᱼᱟ, ᱚᱱᱟ ᱠᱩᱠᱞᱤ ᱟᱱᱟᱜ ᱠᱟᱛᱷᱟ ᱟᱢ ᱜᱚᱡ ᱛᱟᱭᱚᱢ ᱟᱢᱨᱮᱱ ᱮᱨᱟ ᱦᱚᱯᱚᱱ ᱮᱸᱜᱟᱛ ᱟᱯᱟᱛ ᱠᱚ ᱠᱩᱠᱞᱤᱭᱟ ᱡᱮ ᱟᱵᱚᱨᱮᱱ ᱵᱟᱵᱟ ᱫᱚ ᱪᱮᱫ ᱮ ᱠᱟᱹᱢᱤ ᱞᱮᱫᱟ᱾ ᱡᱚᱛᱚ ᱦᱚᱲ ᱡᱩᱫᱤ ᱞᱟᱡ ᱞᱟᱹᱜᱤᱫ ᱜᱮᱵᱚ ᱠᱟᱹᱢᱤᱭᱟ, ᱥᱮᱛᱟ ᱥᱩᱠᱨᱤ ᱞᱮᱠᱟ, ᱥᱮᱛᱟ ᱥᱩᱠᱨᱤᱭᱟᱜ ᱡᱟᱦᱟᱱ ᱪᱤᱱᱛᱟᱹ ᱢᱮᱱᱟᱜᱼᱟ? ᱩᱱᱠᱩᱣᱟᱜ ᱪᱤᱱᱛᱟᱹ ᱪᱮᱫ? ᱥᱮᱛᱟ ᱫᱚ ᱟᱹᱭᱩᱵ ᱞᱮᱱ ᱠᱷᱟᱡ ᱦᱚᱸᱭ ᱢᱮᱱᱟ, "ᱛᱤᱱ ᱨᱮ ᱫᱟᱠᱟ ᱠᱚ ᱡᱚᱢ ᱵᱟᱜᱟᱜᱼᱟ", ᱵᱟᱝ? ᱟᱨ ᱥᱩᱠᱨᱤ ᱦᱚᱸᱭ ᱠᱚᱭᱚᱜ ᱠᱟᱜᱼᱟ, "ᱛᱤᱱ ᱨᱮᱠᱚ ᱤᱢᱟᱹᱧᱟ?" ᱩᱱᱠᱩᱣᱟᱜ ᱢᱟ ᱤᱱᱟᱹ ᱜᱮᱭᱟ ᱠᱟᱹᱢᱤ᱾ ᱟᱫᱚ ᱥᱮᱛᱟ ᱥᱩᱠᱨᱤ ᱡᱟᱦᱟᱸ ᱞᱮᱠᱟ, ᱡᱩᱫᱤ ᱦᱚᱸ ᱵᱟᱯᱞᱟ ᱢᱤᱫ ᱦᱚᱲᱟᱜ ᱦᱩᱭᱩᱜ ᱠᱟᱱᱟ, ᱮᱸᱰᱮᱠᱷᱟᱱ ᱚᱱᱟ ᱵᱟᱯᱞᱟ ᱨᱮ ᱥᱮᱛᱟ ᱥᱩᱠᱨᱤ ᱪᱮᱞᱟ ᱪᱤᱴᱷᱤ ᱠᱚ ᱧᱟᱢᱟ, "ᱵᱟᱯᱞᱟ ᱡᱚᱢ ᱦᱤᱡᱩᱜ ᱢᱮ" ᱢᱮᱱᱛᱮ? ᱧᱟᱢᱟ ᱠᱚ? ᱵᱟᱠᱚ ᱧᱟᱢᱟ᱾ ᱟᱫᱚ ᱴᱷᱤᱠ ᱚᱱᱠᱟ ᱜᱮ ᱟᱵᱚ ᱢᱟᱱᱣᱟ ᱦᱚᱸ ᱱᱟᱦᱟᱜ ᱩᱱᱠᱩ ᱥᱟᱞᱟᱜ, ᱩᱱᱠᱩ ᱯᱩᱱ ᱠᱟᱴᱟ ᱥᱟᱞᱟᱜ ᱵᱚᱱ ᱡᱩᱨᱤᱣ ᱠᱟᱱᱟ᱾ ᱛᱷᱚᱲᱟ ᱱᱟᱦᱟᱜ ᱩᱭᱦᱟᱹᱨ ᱯᱮ, ᱪᱮᱫ ᱞᱮᱠᱟᱨᱮ ᱱᱚᱝᱠᱟᱱᱟᱜ ᱦᱚᱠ ᱟᱹᱭᱫᱟᱹᱨ ᱨᱮᱭᱟᱜ ᱟᱱᱫᱳᱞᱚᱱ ᱨᱮ ᱟᱵᱚ ᱵᱚᱱ ᱦᱚᱦᱚᱭᱮᱫ ᱠᱟᱱᱟ, ᱟᱹᱰᱤ ᱠᱚᱢ ᱦᱚᱲ ᱵᱚ ᱜᱚᱲᱚᱜ ᱠᱟᱱᱟ, ᱤᱠᱷᱟᱹᱱ ᱞᱟᱠᱷ ᱞᱟᱠᱷ ᱦᱚᱲ ᱛᱮᱵᱚ ᱛᱮᱯᱮᱫ ᱟᱠᱟᱱᱟ᱾ ᱤᱠᱷᱟᱹᱱ ᱩᱱᱠᱩ ᱞᱟᱠᱷ ᱞᱟᱠᱷ ᱦᱚᱲ ᱵᱤᱱᱟᱹ ᱠᱷᱚᱵᱚᱨ ᱛᱮ, ᱵᱤᱱᱟᱹ ᱞᱟᱹᱭ ᱛᱮ ᱪᱮᱫ ᱞᱮᱠᱟᱱ ᱴᱷᱟᱶ ᱨᱮᱠᱚ ᱥᱮᱱᱚᱜᱼᱟ, ᱢᱟᱥᱮ ᱞᱟᱹᱭ ᱯᱮ? ᱡᱟᱦᱟᱸ ᱨᱮ ᱰᱨᱟᱢᱟ ᱦᱩᱭᱩᱜᱼᱟ, ᱡᱟᱦᱟᱸ ᱨᱮ ᱯᱟᱛᱟ ᱦᱩᱭᱩᱜᱼᱟ, ᱵᱟᱝ, ᱡᱟᱦᱟᱸ ᱨᱮ ᱮᱱᱮᱡ ᱥᱮᱨᱮᱧ ᱦᱩᱭᱩᱜᱼᱟ, ᱚᱸᱰᱮ ᱠᱚ ᱪᱟᱞᱟᱜ ᱠᱟᱱᱟ ᱥᱮ ᱵᱟᱝ? ᱟᱨ ᱡᱟᱹᱥᱛᱤ ᱢᱟ ᱠᱚᱲᱟ ᱠᱩᱲᱤ ᱠᱚ ᱮᱠᱫᱚᱢ ᱚᱲᱮᱡ ᱥᱟᱲ, ᱢᱟᱱᱮ ᱮᱠᱫᱚᱢ ᱢᱳᱵᱟᱭᱤᱞ ᱨᱮᱦᱚᱸ ᱟᱹᱲᱥᱤ ᱟᱹᱲᱥᱤ ᱛᱮᱭ ᱪᱟᱞᱟᱜᱼᱟ, ᱯᱟᱜᱽᱨᱟ ᱠᱚᱭ ᱧᱮᱞ ᱧᱚᱜ ᱛᱟᱭᱟ, ᱵᱟᱸᱫᱮᱱᱟᱜ ᱠᱚᱭ ᱩᱨᱤᱡ ᱧᱚᱜ ᱛᱟᱭᱟ, ᱟᱨ ᱠᱚᱲᱟ ᱦᱚᱲ ᱦᱚᱸ ᱚᱱᱠᱟ ᱛᱷᱚᱲᱟ ᱩᱵ ᱱᱟᱛᱮ ᱚᱱᱛᱮ ᱩᱵ ᱮ ᱱᱚᱛᱮᱭᱟ᱾ ᱤᱠᱷᱟᱹᱱ ᱜᱩᱡᱩᱜ ᱠᱟᱱᱟᱭ, ᱚᱱᱟ ᱫᱚ ᱵᱟᱭ ᱵᱟᱰᱟᱭ ᱠᱟᱱᱟ, ᱟᱨ ᱵᱟᱰᱟᱭ ᱞᱟᱹᱜᱤᱫ ᱦᱚᱸ ᱵᱟᱭ ᱠᱩᱨᱩᱢᱩᱴᱩ ᱠᱟᱱᱟ᱾ ᱟᱫᱚ ᱵᱤᱱᱟᱹ ᱞᱟᱹᱭᱛᱮ ᱟᱵᱚᱨᱮᱱ ᱠᱚᱲᱟ ᱠᱩᱲᱤ ᱠᱚᱦᱚᱸ ᱦᱟᱱᱮ ᱫᱚᱝ ᱞᱟᱜᱽᱲᱮ ᱮᱱᱮᱡ ᱥᱮᱨᱮᱧ ᱯᱟᱛᱟ ᱪᱷᱟᱛᱟ ᱨᱮᱫᱚ ᱜᱟᱫᱮᱞ ᱜᱟᱫᱮᱞ, ᱵᱤᱱᱟᱹ ᱞᱟᱹᱭᱛᱮ ᱥᱮᱛᱟ ᱥᱩᱠᱨᱤ ᱦᱚᱸ ᱢᱤᱫ ᱦᱚᱲᱟᱜ ᱵᱟᱯᱞᱟ ᱨᱮ ᱜᱟᱫᱮᱞ ᱜᱟᱫᱮᱞ᱾ ᱟᱫᱚ ᱢᱟᱥᱮ ᱵᱚᱱ ᱡᱩᱨᱤ ᱠᱚᱣᱟ, ᱢᱟᱥᱮ ᱵᱚᱱ ᱡᱩᱨᱤ ᱠᱚᱣᱟ, ᱥᱚᱢᱟᱱᱚᱜ ᱠᱟᱱᱟ ᱠᱚ ᱥᱮ ᱵᱟᱝ? ᱟᱨᱮ, ᱥᱮᱛᱟ ᱦᱚᱸ ᱵᱤᱱᱟᱹ ᱠᱷᱚᱵᱚᱨ ᱛᱮᱭ ᱪᱟᱞᱟᱜᱼᱟ ᱵᱟᱯᱞᱟ ᱚᱲᱟᱜ, ᱟᱢ ᱦᱚᱸ ᱵᱤᱱᱟᱹ ᱠᱷᱚᱵᱚᱨ ᱛᱮᱢ ᱥᱮᱱᱚᱜᱼᱟ ᱦᱟᱸᱰᱮ ᱠᱚ ᱫᱚᱱ ᱵᱟᱲᱟᱭ ᱠᱟᱱ ᱚᱸᱰᱮ᱾ ᱟᱫᱚ ᱚᱠᱚᱨ ᱚᱠᱟ ᱴᱷᱮᱡ ᱟᱢ ᱫᱚ ᱩᱱᱠᱩ ᱠᱷᱚᱡ ᱫᱚᱢ ᱵᱷᱮᱜᱟᱨ ᱮᱱᱟ? ᱚᱱᱟᱛᱮ ᱜᱚᱢᱠᱮ ᱥᱟᱞᱠᱷᱟᱱ ᱢᱩᱨᱢᱩ ᱫᱚ ᱴᱷᱤᱠ ᱜᱮ ᱞᱟᱹᱭ ᱟᱠᱟᱫ ᱵᱚᱱᱟ, ᱡᱩᱫᱤ ᱢᱟᱱᱣᱟ ᱞᱮᱠᱟ ᱡᱤᱣᱤᱫᱚᱜ ᱥᱟᱱᱟᱭᱮᱫ ᱵᱚᱱᱟ, ᱮᱸᱰᱮᱠᱷᱟᱱ ᱟᱵᱚᱣᱟᱜ ᱦᱚᱠ ᱟᱹᱭᱫᱟᱹᱨ, ᱡᱟᱦᱟᱸ ᱫᱚ ᱟᱵᱚᱣᱟᱜ ᱚᱛ ᱦᱟᱥᱟ ᱥᱟᱞᱟᱜ ᱡᱚᱲᱟᱣ ᱟᱠᱟᱱ, ᱟᱵᱚᱣᱟᱜ ᱢᱟᱭᱟᱢ ᱥᱟᱞᱟᱜ ᱡᱚᱲᱟᱣ ᱟᱠᱟᱱ ᱟᱵᱚᱣᱟᱜ ᱦᱚᱠ ᱟᱹᱭᱫᱟᱹᱨ, ᱚᱱᱟ ᱫᱚ ᱪᱮᱫ ᱠᱟᱱᱟ? ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ ᱟᱨ ᱢᱟᱱ ᱟᱨ ᱥᱚᱢᱢᱟᱱ ᱟᱵᱚᱣᱟᱜ ᱛᱤᱱ ᱨᱮ ᱵᱟᱧᱪᱟᱜᱼᱟ, ᱛᱚᱵᱮ ᱜᱮ ᱟᱵᱚ ᱫᱚ ᱢᱟᱱᱣᱟ ᱞᱮᱠᱟ ᱵᱚ ᱞᱮᱠᱷᱟᱜᱼᱟ, ᱵᱟᱝᱠᱷᱟᱱ ᱫᱚ ᱡᱟᱱᱣᱟᱨ ᱞᱮᱠᱟ ᱠᱚ ᱞᱮᱠᱷᱟ ᱵᱚᱱᱟ᱾ ᱚᱱᱟᱛᱮ ᱛᱤᱦᱤᱧ ᱫᱷᱟᱹᱵᱤᱡ ᱜᱚᱢᱠᱮ ᱛᱤᱠᱤᱱᱟᱜ ᱟᱹᱭᱩᱨ ᱥᱩᱛᱩᱜ ᱛᱮ ᱟᱵᱚ ᱱᱚᱣᱟ ᱞᱟᱹᱲᱦᱟᱹᱭ ᱵᱞᱚᱠ ᱞᱮᱵᱮᱞ ᱠᱷᱚᱱ ᱡᱤᱞᱟ ᱞᱮᱵᱮᱞ, ᱡᱤᱞᱟ ᱞᱮᱵᱮᱞ ᱠᱷᱚᱱ ᱛᱤᱦᱤᱧ ᱯᱚᱱᱚᱛ ᱞᱮᱵᱮᱞ ᱫᱷᱟᱹᱵᱤᱡ ᱵᱚᱱ ᱥᱮᱴᱮᱨ ᱟᱠᱟᱜᱼᱟ᱾ ᱟᱨ ᱱᱚᱰᱮ ᱠᱷᱚᱱ ᱟᱵᱚ ᱱᱚᱣᱟ ᱞᱟᱹᱲᱦᱟᱹᱭ ᱫᱚ ᱫᱤᱥᱚᱢ ᱞᱮᱵᱮᱞ ᱫᱷᱟᱹᱵᱤᱡ ᱦᱚᱸ ᱤᱫᱤ ᱨᱮᱭᱟᱜ ᱟᱵᱚᱣᱟᱜ ᱠᱩᱨᱩᱢᱩᱴᱩ ᱟᱨ ᱠᱩᱲᱯᱟᱲ ᱛᱟᱦᱮᱱ ᱦᱩᱭᱩᱜᱼᱟ᱾ ᱪᱮᱫ ᱨᱮᱭᱟᱜ ᱞᱟᱹᱲᱦᱟᱹᱭ ᱠᱟᱱᱟ? ᱦᱚᱠ ᱟᱨ ᱟᱹᱭᱫᱟᱹᱨ ᱨᱮᱭᱟᱜ ᱞᱟᱹᱲᱦᱟᱹᱭ ᱠᱟᱱᱟ᱾ ᱡᱩᱫᱤ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱡᱚᱛᱚ ᱦᱚᱲ ᱠᱚ ᱞᱟᱹᱜᱤᱫ ᱥᱚᱢᱟᱱ ᱜᱮᱭᱟ, ᱮᱸᱰᱮᱠᱷᱟᱱ ᱟᱵᱚ ᱟᱥᱟᱢ ᱨᱮ ᱢᱮᱱᱟᱜ ᱵᱚᱱ ᱟᱹᱫᱤᱵᱟᱹᱥᱤ ᱠᱚ ᱞᱟᱹᱜᱤᱫ ᱫᱚ ᱪᱮᱫᱟᱜ ᱡᱩᱫᱟᱹᱜ ᱠᱟᱱᱟ? ᱪᱮᱫᱟᱜ ᱟᱵᱚᱣᱟᱜ ᱡᱟᱱᱟᱢ ᱛᱚᱨᱟ ᱚᱫᱷᱤᱠᱟᱨ, ST ᱨᱮᱭᱟᱜ ᱚᱫᱷᱤᱠᱟᱨ ᱟᱵᱚᱨᱮᱱ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱵᱟᱭ ᱮᱢᱟᱵᱚᱱ ᱠᱟᱱᱟ? ᱤᱧ ᱱᱚᱰᱮ ᱟᱯᱮ ᱛᱷᱚᱲᱟᱧ ᱯᱩᱥᱴᱟᱹᱣ ᱟᱯᱮ ᱠᱟᱱᱟ ᱡᱮ ᱱᱚᱣᱟ ᱨᱮ ᱟᱥᱟᱢ ᱥᱚᱨᱠᱟᱨ ᱦᱚᱸ ᱵᱟᱨ ᱵᱟᱨ ᱟᱵᱚ ᱮᱲᱮ ᱵᱚᱱ ᱨᱮᱭᱟᱜ ᱮ ᱠᱩᱨᱩᱢᱩᱴᱩᱭᱮᱫ ᱠᱟᱱᱟ᱾ ᱪᱮᱫᱟᱜ? WPT minister ᱥᱮ WPT ᱡᱟᱦᱟᱸ ᱰᱤᱯᱟᱨᱴᱢᱮᱱᱴ ᱢᱮᱱᱟᱜᱼᱟ, ᱚᱱᱟ ᱟᱫᱷᱟᱨ ᱛᱮ ᱟᱥᱟᱢ ᱨᱮᱱ ᱟᱹᱫᱤᱵᱟᱹᱥᱤ ᱠᱚ ST ᱨᱮᱱ ᱡᱳᱜᱽᱜᱚ ᱠᱟᱱᱟ ᱠᱚ ᱥᱮ ᱵᱟᱝ, ᱚᱱᱟ ᱨᱤᱠᱚᱢᱮᱱᱰᱮᱥᱚᱱ, ᱚᱱᱟ ᱯᱨᱚᱛᱤᱵᱮᱫᱚᱱ ᱩᱱᱤᱭᱟᱜ ᱨᱤᱯᱳᱨᱴᱤᱝ ᱞᱮᱠᱟᱛᱮ ᱠᱮᱱᱫᱨᱚ ᱥᱚᱨᱠᱟᱨ ᱦᱩᱱᱟᱹᱝ ᱠᱩᱞᱟᱭ ᱡᱟᱹᱨᱩᱲ ᱠᱚᱜᱼᱟ᱾ ᱮᱱᱠᱷᱟᱱ ᱱᱤᱭᱟᱹ ᱪᱟᱞᱟᱣᱮᱱ ᱫᱚᱢ ᱵᱤᱫᱷᱟᱱ ᱥᱚᱵᱷᱟ ᱞᱟᱦᱟᱨᱮ ᱪᱮᱫ ᱮ ᱪᱮᱠᱟ ᱠᱮᱫᱟ ᱱᱩᱭ ᱥᱚᱨᱠᱟᱨ? ᱵᱟᱝᱢᱟ ᱱᱩᱠᱩ ᱟᱹᱫᱤᱵᱟᱹᱥᱤ ᱠᱚ ST ᱠᱚ ᱞᱟᱹᱜᱤᱫ ᱤᱧ ᱢᱤᱫᱴᱮᱱ ᱢᱚᱱᱛᱨᱤ ᱜᱚᱴ ᱮ ᱜᱚᱴᱷᱚᱱ ᱠᱮᱫᱟ᱾ ᱟᱨ ᱡᱟᱦᱟᱸ ᱢᱚᱱᱛᱨᱤ ᱜᱚᱴ ᱨᱮᱱ ᱟᱥᱚᱞ ᱦᱚᱲ ᱫᱚᱭ ᱛᱟᱦᱮᱸ ᱠᱟᱱᱟ ᱱᱤᱛᱚᱜ ᱤᱡ ᱢᱩᱠᱠᱷᱚ ᱢᱚᱱᱛᱨᱤ ᱦᱤᱢᱚᱱᱛᱚ ᱵᱤᱥᱣ ᱥᱚᱨᱢᱟ ᱢᱟᱦᱟᱥᱚᱭ᱾ ᱤᱱᱟᱹ ᱥᱟᱞᱟᱜ ᱛᱮ ᱛᱟᱦᱮᱸ ᱠᱟᱱᱟ ᱪᱚᱱᱫᱚᱱ ᱵᱨᱚᱦᱢᱚ, ᱡᱟᱦᱟᱸᱭ BPF ᱨᱮᱱ ᱵᱤᱫᱷᱟᱭᱚᱠ ᱮ ᱛᱟᱦᱮᱸ ᱠᱟᱱᱟ᱾ ᱱᱩᱠᱩᱣᱟᱜ ᱠᱚᱢᱤᱴᱤ ᱜᱚᱴᱷᱚᱱ ᱨᱮ ᱟᱵᱚ ᱮᱲᱮ ᱵᱚᱱ ᱞᱟᱹᱜᱤᱫ ᱱᱚᱣᱟ ᱫᱚ ᱢᱟᱲᱟᱝ ᱥᱚᱲᱚᱡᱚᱱᱛᱨᱚ ᱟᱨ ᱪᱚᱠᱨᱟᱱᱛᱚ ᱠᱟᱱᱟ᱾ ᱪᱮᱫ ᱞᱮᱠᱟ ᱨᱮᱠᱚ ᱮᱲᱮ ᱟᱠᱟᱫ ᱵᱚᱱᱟ? ᱡᱟᱦᱟᱸ ᱯᱨᱚᱛᱤᱵᱮᱫᱚᱱ ᱱᱚᱰᱮ ᱠᱷᱚᱱ ᱯᱩᱥᱴᱟᱹᱣ ᱥᱟᱺᱦᱤᱡ ᱠᱩᱞ ᱡᱟᱹᱨᱩᱲ ᱠᱚᱜᱼᱟ᱾ ᱚᱱᱟ ᱯᱨᱚᱛᱤᱵᱮᱫᱚᱱ ᱫᱚ ᱪᱮᱫ ᱠᱚ ᱥᱮᱞᱮᱫ ᱠᱮᱫᱟ ᱵᱟᱲᱟᱭᱟᱯᱮ? ᱟᱥᱟᱢ ᱨᱮ ᱢᱮᱱᱟᱜ ᱠᱚ ᱮᱴᱟᱜ ᱡᱟᱦᱟᱸᱭ ᱢᱚᱬᱮ ᱜᱚᱴᱮᱡ ᱡᱚᱱᱚᱜᱳᱥᱴᱤ, ᱢᱚᱨᱟᱱ, ᱟᱦᱚᱢ, ᱢᱚᱴᱚᱠ, ᱠᱚᱪ ᱨᱟᱡᱽᱵᱚᱝᱥᱤ, ᱪᱩᱛᱤᱭᱟ, ᱱᱩᱠᱩ ᱠᱚ ᱛᱟᱞᱟᱨᱮ ᱛᱤᱱᱟᱹᱜ ᱫᱚ ᱪᱚᱝ ᱮᱥᱴᱤ ᱡᱳᱜᱽᱭᱚ ᱦᱚᱲ ᱜᱮᱠᱚ ᱵᱟᱝ ᱠᱟᱱᱟ᱾ ᱟᱨ ᱩᱱᱠᱩ ᱡᱩᱫᱤ ᱟᱵᱚ ᱥᱟᱞᱟᱜ ᱠᱚ ᱥᱮᱞᱮᱫ ᱵᱚᱱᱟ, ᱢᱟᱱᱮ ᱫᱚ ᱡᱟᱦᱟᱸ ᱪᱷᱚᱭ ᱡᱚᱱᱚᱜᱳᱥᱴᱤ ᱨᱮᱭᱟᱜ ᱠᱟᱛᱷᱟ ᱠᱚ ᱢᱮᱱᱮᱜᱼᱟ, ᱚᱱᱟ ᱪᱷᱚᱭ ᱡᱚᱱᱚᱜᱳᱥᱴᱤ ᱨᱮ ᱡᱩᱫᱤ ᱟᱵᱚ ᱠᱚ ᱥᱮᱞᱮᱫ ᱵᱚᱱᱟ, ᱮᱸᱰᱮᱠᱷᱟᱱ ᱩᱭᱦᱟᱹᱨ ᱠᱟᱜ ᱯᱮ, ᱯᱟᱥᱮᱡ ᱛᱚ ᱯᱟᱞᱮᱱ ᱡᱩᱜᱽ ᱡᱩᱜᱽ ᱟᱵᱚᱣᱟᱜ ᱮᱥᱴᱤ ᱫᱚ ᱵᱟᱭ ᱦᱩᱭᱩᱜᱼᱟ᱾ ᱪᱮᱫᱟᱜ ᱵᱟᱭ ᱦᱩᱭᱩᱜᱼᱟ? ᱠᱟᱨᱚᱱ ᱫᱚ ᱦᱩᱭᱩᱜ ᱠᱟᱱᱟ, ᱟᱦᱚᱢ, ᱡᱟᱦᱟᱸᱭ ᱫᱚ 600 ᱵᱚᱪᱷᱚᱨ ᱱᱚᱣᱟ ᱟᱥᱟᱢ ᱫᱤᱥᱚᱢ ᱨᱮ ᱨᱟᱡᱟ ᱞᱮᱠᱟ ᱠᱚ ᱥᱟᱥᱚᱱ ᱟᱠᱟᱫᱼᱟ, ᱟᱨ ᱱᱤᱛ ᱦᱚᱸ ᱩᱱᱠᱩ ᱜᱮᱠᱚ ᱥᱟᱥᱚᱱ ᱠᱟᱱᱟ᱾ ᱟᱨ ᱩᱱᱠᱩ ᱜᱮ IAS, IPS, doctor, engineer ᱛᱮᱠᱚ ᱯᱮᱨᱮᱡ ᱟᱠᱟᱱᱟ᱾ ᱢᱚᱨᱟᱱ, ᱢᱚᱴᱚᱠ, ᱪᱩᱛᱤᱭᱟ ᱦᱚᱸ᱾ ᱤᱱᱟᱹ ᱠᱟᱛᱮ ᱠᱳᱪ ᱨᱟᱡᱽᱵᱚᱝᱥᱤ ᱫᱚ 96 ᱨᱮ 6 ᱢᱟᱥ ᱞᱟᱹᱜᱤᱫ ᱠᱚ ᱮᱥᱴᱤ ᱞᱮᱫ ᱠᱚᱣᱟ, ᱡᱮ ᱥᱟᱹᱨᱤᱜᱮ ᱛᱤᱱᱟᱹᱜ ᱛᱟᱭᱚᱢ ᱟᱠᱟᱱ ᱦᱚᱲ ᱠᱟᱱᱟ ᱠᱚ ᱥᱮ ᱪᱮᱫ᱾ ᱚᱸᱰᱮ ᱥᱚᱨᱠᱟᱨᱮ ᱧᱮᱞ ᱠᱮᱜᱼᱟ, 3 ᱪᱟᱸᱫᱚ ᱵᱷᱤᱛᱨᱤ ᱨᱮ ᱮᱥᱴᱤ ᱠᱳᱴᱟ ᱨᱮ ᱢᱮᱱᱟᱜ ᱛᱤᱱᱟᱹᱜ ᱫᱚ ᱡᱩᱲᱩ ᱠᱚ ᱡᱚᱛᱚ ᱠᱚ ᱯᱮᱨᱮᱡ ᱪᱟᱵᱟ ᱠᱮᱫᱟ᱾ ᱛᱟᱭᱱᱚᱢ ᱛᱮ ᱵᱟᱫᱽᱫᱷᱚ ᱠᱟᱛᱮ ᱥᱩᱯᱨᱤᱢ ᱠᱳᱨᱴ ᱩᱱᱠᱩᱣᱟᱜ ᱮᱥᱴᱤ ᱫᱚᱭ ᱠᱷᱟᱨᱤᱡ ᱨᱩᱣᱟᱹᱲ ᱠᱮᱫᱟ᱾ ᱟᱨ ᱩᱱᱠᱩ ᱦᱚᱲ ᱟᱵᱚ ᱥᱟᱞᱟᱜ ᱡᱩᱫᱤ ᱠᱚ ᱡᱚᱲᱟᱣ ᱠᱚᱣᱟ, ᱮᱸᱰᱮᱠᱷᱟᱱ ᱟᱵᱚ ᱮᱥᱴᱤ ᱡᱩᱲᱩ ᱵᱚᱱ ᱧᱟᱢᱟ? ᱵᱟᱵᱚᱱ ᱧᱟᱢᱟ᱾ ᱚᱱᱟᱛᱮ ᱱᱤᱛ ᱟᱵᱚ ᱥᱟᱱᱟᱢ ᱠᱚ ᱱᱚᱣᱟ ᱯᱩᱥᱴᱟᱹᱣ ᱦᱩᱭᱩᱜ ᱡᱟᱹᱨᱩᱲᱟ᱾ ᱤᱱᱟᱹᱜ ᱫᱤᱱ ᱪᱮᱫ ᱪᱚ ᱪᱟᱞᱟᱣ ᱞᱮᱱ ᱟᱥᱟᱢ ᱨᱮ, ᱚᱱᱟ ᱫᱚ ᱵᱟᱵᱚ ᱵᱟᱰᱟᱭᱟ᱾ ᱤᱠᱷᱟᱹᱱ ᱪᱟᱞᱟᱣᱮᱱ 15 ᱥᱮᱯᱴᱮᱢᱵᱚᱨ 2022 ᱦᱤᱞᱳᱜ ᱡᱮᱦᱮᱛᱩ ᱟᱵᱚᱨᱮᱱ ᱞᱚᱞᱚ ᱦᱟᱛᱟᱝ ᱥᱚᱝᱜᱚᱴᱷᱚᱱ ᱠᱚ ᱟᱵᱚ ᱫᱩᱜ ᱵᱚᱱ ᱞᱟᱹᱜᱤᱫ ᱢᱤᱫ ᱚᱠᱛᱮ ᱛᱤᱨᱮ ᱵᱟᱱᱫᱩᱠ ᱥᱟᱵ ᱠᱟᱛᱮ ᱵᱟᱹᱭᱨᱤ ᱠᱚ ᱠᱷᱚᱡ ᱠᱚ ᱯᱨᱚᱴᱮᱠᱥᱚᱱ ᱞᱮᱫ ᱵᱚᱱᱟ᱾ ᱟᱨ ᱚᱱᱟ ᱨᱮᱭᱟᱜ ᱢᱟᱱ ᱥᱚᱱᱢᱟᱱ ᱟᱥᱟᱢ ᱥᱚᱨᱠᱟᱨ, ᱵᱷᱟᱨᱚᱛ ᱥᱚᱨᱠᱟᱨ ᱟᱨ ᱥᱚᱝᱜᱚᱴᱷᱚᱱ ᱛᱟᱞᱟᱨᱮ ᱪᱟᱞᱟᱣᱮᱱ 15 ᱥᱮᱯᱴᱮᱢᱵᱚᱨ 2022 ᱦᱤᱞᱳᱜ ᱢᱤᱫᱴᱮᱱ ᱟᱹᱫᱤᱵᱟᱹᱥᱤ ᱥᱟᱱᱛᱤ ᱪᱩᱠᱛᱤ ᱦᱩᱭᱮᱱᱟ᱾ ᱟᱨ ᱚᱱᱟ ᱟᱹᱫᱤᱵᱟᱹᱥᱤ ᱥᱟᱱᱛᱤ ᱪᱩᱠᱛᱤ ᱨᱮᱭᱟᱜ ᱫᱚᱯᱷᱟ ᱱᱚᱢᱵᱚᱨ 2, 2 ᱨᱮᱭᱟᱜ 2(1) ᱨᱮ ᱯᱩᱥᱴᱟᱹᱣ ᱟᱠᱟᱱᱟ ᱡᱮ 36 ᱡᱚᱱᱚᱜᱳᱥᱴᱤ ᱫᱚ ᱮᱥᱴᱤ ᱡᱳᱜᱽᱜᱚ ᱦᱚᱲ ᱠᱟᱱᱟ ᱠᱚ, ᱱᱩᱠᱩ ᱫᱚ ᱮᱥᱴᱤ ᱡᱩᱲᱩ ᱮᱢᱟᱣᱟᱠᱚ ᱛᱮ ᱦᱩᱭᱩᱜᱼᱟ᱾ ᱮᱸᱰᱮᱠᱷᱟᱱ ᱱᱤᱛ ᱫᱚ ᱟᱵᱚ ᱱᱚᱣᱟ ᱥᱟᱵ ᱠᱟᱛᱮ ᱟᱥᱟᱢ ᱥᱚᱨᱠᱟᱨ ᱴᱩᱯ ᱴᱩᱲᱩᱵᱤ ᱦᱩᱭᱩᱜᱼᱟ ᱥᱮ ᱠᱚᱴᱟᱵᱤ ᱦᱩᱭᱩᱜᱼᱟ, ᱦᱮᱸ ᱥᱮ ᱵᱟᱝ? ᱪᱮᱫ ᱯᱮ ᱢᱮᱱᱫᱟ, ᱴᱩᱯ ᱴᱩᱲᱩᱵᱤᱭᱟᱵᱚᱱ ᱥᱮ ᱵᱟᱝ? ᱡᱟᱹᱨᱩᱲ ᱯᱟᱲᱟᱜᱼᱟ, ᱵᱟᱭ ᱮᱢᱟ ᱵᱚᱱᱟ ᱟᱥᱟᱢ ᱨᱮᱱ ᱢᱩᱠᱷᱭᱚᱢᱚᱱᱛᱨᱤ ᱦᱤᱢᱚᱱᱛᱚ ᱵᱤᱥᱣᱟ ᱥᱚᱨᱢᱟ, ᱮᱸᱰᱮᱠᱷᱟᱱ ᱜᱚᱜ ᱠᱟᱛᱮ ᱜᱚᱡ ᱦᱚᱲ ᱞᱮᱠᱟ ᱜᱚᱴᱟ ᱴᱟᱺᱰᱤ ᱵᱚᱱ ᱚᱯᱚᱢᱟᱱᱮᱭᱟ᱾ ᱦᱮᱸ ᱥᱮ ᱵᱟᱝ? ᱰᱟᱦᱟᱨ ᱰᱟᱦᱟᱨ ᱛᱮᱵᱚᱱ ᱟᱥᱮᱱ ᱵᱟᱲᱟᱭᱮᱭᱟ᱾